ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱫᱚ ᱟᱞᱮ ᱢᱚᱬᱮ ᱜᱚᱴᱮᱡ ᱡᱮᱞᱟ ᱱᱤᱭᱮᱛᱮ ᱢᱤᱫᱴᱮᱱ ᱠᱚᱱᱵᱷᱮᱱᱟᱨ ᱠᱚᱢᱤᱴᱤ ᱞᱮ ᱵᱮᱱᱟᱣ ᱠᱟᱜᱼᱟ᱾ ᱟᱞᱮ ᱪᱮᱛᱟᱱ ᱨᱮ ᱜᱟᱯᱟᱞᱢᱟᱨᱟᱣ ᱠᱟᱛᱮ, ᱛᱚ ᱟᱥᱩᱨᱮᱱ ᱯᱷᱟᱣᱩᱱᱰᱟᱨ ᱠᱷᱚᱱ ᱮᱦᱚᱵ ᱠᱟᱛᱮ ᱱᱤᱛ ᱫᱷᱟᱹᱵᱤᱡ ᱛᱤᱱᱟᱹᱜ ᱯᱷᱚᱨᱢᱟᱨ ᱢᱮᱱᱟᱜ ᱠᱚᱣᱟ, ᱩᱱᱠᱩ ᱠᱚ ᱱᱤᱭᱮᱛᱮ ᱢᱤᱫ ᱜᱟᱯᱟᱞᱢᱟᱨᱟᱣ ᱞᱮ ᱦᱚᱦᱚ ᱞᱮᱫᱟ᱾ ᱟᱨ ᱛᱮᱦᱮᱧ ᱟᱵᱚ ᱵᱚᱱ ᱧᱮᱞ ᱠᱮᱫ ᱠᱚᱣᱟ, ᱡᱚᱛᱷᱮᱥᱴᱚ ᱯᱷᱚᱨᱢᱟᱨ ᱠᱚ ᱟᱹᱰᱤ ᱤᱱᱴᱟᱨᱮᱥᱴᱮᱰ, ᱟᱹᱰᱤ ᱤᱭᱟᱹ ᱠᱟᱛᱮ ᱣᱤᱞᱤᱝᱞᱤ ᱟᱠᱚ ᱠᱚ ᱦᱮᱡ ᱮᱱᱟ᱾ ᱟᱨ ᱛᱮᱦᱮᱧᱟᱜ ᱜᱟᱯᱟᱞᱢᱟᱨᱟᱣ ᱨᱮ ᱱᱚᱣᱟ ᱜᱮ ᱦᱩᱭᱱᱟ ᱡᱮ ᱚᱠᱟᱴᱟᱜ ᱠᱚᱢᱤᱴᱤ ᱵᱮᱠᱩᱥᱤ ᱨᱮ ᱢᱮᱱᱟᱜ, ᱟᱨ ᱚᱱᱟ ᱵᱮᱠᱩᱥᱤ ᱵᱟᱵᱚᱫ ᱛᱮ ᱛᱮᱦᱮᱧ ᱚᱸᱰᱮ ᱞᱮ ᱞᱟᱹᱭ ᱡᱟᱹᱦᱤᱨᱟᱫ ᱠᱚᱣᱟ᱾ ᱟᱨ ᱚᱸᱰᱮ ᱠᱷᱚᱱ ᱜᱮ ᱛᱮᱦᱮᱧ ᱩᱱᱠᱩ ᱯᱷᱚᱨᱢᱟᱨ ᱥᱮᱫ ᱞᱮᱠᱟᱛᱮ ᱢᱤᱫ ᱱᱚᱣᱟ ᱪᱮᱛᱟᱱ ᱨᱮ ᱚᱠᱟᱴᱟᱜ ᱵᱮᱠᱩᱥᱤ ᱢᱮᱱᱟᱜ ᱞᱮ, ᱱᱚᱣᱟ ᱪᱮᱛᱟᱱ ᱨᱮ ᱡᱟᱹᱥᱛᱤ ᱠᱮ ᱡᱟᱹᱥᱛᱤ ᱵᱤᱵᱮᱪᱚᱱᱟᱭ ᱞᱟᱹᱜᱤᱫ, ᱪᱤᱱᱛᱟᱹᱭ ᱞᱟᱹᱜᱤᱫ ᱥᱮ ᱜᱟᱯᱟᱞᱢᱟᱨᱟᱣ ᱞᱟᱹᱜᱤᱫ ᱢᱤᱫ ᱯᱷᱚᱨᱢᱟᱨ ᱟᱞᱮ ᱢᱤᱫᱴᱮᱱ ᱰᱮᱞᱤᱜᱮᱥᱚᱱ ᱴᱤᱢ ᱞᱮ ᱵᱮᱱᱟᱣ ᱠᱮᱫ ᱠᱚᱣᱟ᱾ ᱟᱨ ᱩᱱᱠᱩ ᱫᱚ ᱱᱟᱦᱟᱜ ᱛᱮᱦᱮᱧ ᱚᱱᱟ ᱜᱟᱯᱟᱞᱢᱟᱨᱟᱣ ᱨᱮ ᱩᱱᱠᱩ ᱠᱚ ᱞᱟᱦᱟᱜᱼᱟ᱾ ᱟᱨ ᱛᱮᱦᱮᱧ ᱚᱠᱟᱴᱟᱜ ᱟᱞᱮᱭᱟᱜ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱢᱚᱬᱮ ᱜᱚᱴᱮᱡ ᱡᱮᱞᱟ ᱵᱟᱹᱭᱥᱤ ᱨᱮ ᱚᱠᱟᱴᱟᱜ ᱠᱚᱱᱵᱷᱮᱱᱟᱨ ᱠᱚᱢᱤᱴᱤ ᱞᱮ ᱵᱮᱱᱟᱣ ᱠᱟᱜᱼᱟ, ᱟᱦᱵᱟᱭᱚᱠ ᱠᱚᱢᱤᱴᱤ, ᱱᱚᱣᱟ ᱫᱚ ᱟᱞᱮᱭᱟᱜ ᱠᱟᱹᱢᱤ ᱪᱮᱫ ᱠᱚᱱᱴᱤᱱᱤᱭᱩ ᱞᱮᱠᱟ ᱛᱟᱦᱮᱱᱟ ᱥᱮ ᱠᱟᱹᱢᱤ ᱫᱚ ᱪᱟᱞᱟᱣ ᱤᱫᱤᱜᱼᱟ᱾ ᱟᱭᱢᱟ ᱞᱮᱠᱟᱱᱟᱜ ᱥᱳᱥᱟᱞ ᱮᱠᱴᱤᱵᱷᱤᱴᱤ ᱠᱚ ᱢᱮᱱᱟᱜᱼᱟ, ᱚᱱᱟ ᱠᱚ ᱟᱞᱮ ᱞᱮ ᱠᱟᱹᱢᱤ ᱤᱫᱤᱭᱟ᱾ ᱥᱟᱶᱛᱮ ᱱᱤᱭᱟᱹ ᱜᱮᱞᱮ ᱢᱮᱱᱮᱫ ᱠᱟᱱᱟ, ᱚᱠᱟ ᱠᱚ ᱮᱰᱦᱚᱠ ᱠᱚᱢᱤᱴᱤ ᱵᱮᱱᱟᱣ ᱟᱠᱟᱱ, ᱱᱚᱣᱟ ᱮᱰᱦᱚᱠ ᱠᱚᱢᱤᱴᱤ ᱨᱮ ᱜᱟᱞᱢᱟᱨᱟᱣ ᱠᱟᱛᱮ ᱨᱮᱦᱚᱸ BTR ᱨᱮ ᱚᱠᱟᱴᱟᱜ ᱟᱦᱵᱟᱭᱚᱠ ᱠᱚᱢᱤᱴᱤ ᱞᱮ ᱵᱮᱱᱟᱣ ᱟᱠᱟᱫ, ᱡᱟᱛᱮ ᱱᱚᱣᱟ ᱨᱮ ᱴᱳᱴᱟᱞᱤ ᱟᱞᱮ ᱚᱝᱥᱤᱫᱟᱨᱤ ᱦᱩᱭᱩᱜ ᱡᱟᱹᱨᱩᱲᱟ ᱟᱨ ᱟᱞᱮ ᱡᱟᱛᱮ ᱚᱱᱫᱷᱚᱠᱟᱨ ᱨᱮ ᱵᱟᱝ ᱫᱚᱦᱚ ᱠᱟᱛᱮ ᱚᱱᱟ ᱠᱚᱢᱤᱴᱤ ᱵᱟᱠᱚ, ᱡᱟᱛᱮ ᱟᱞᱚ ᱠᱚ ᱵᱮᱱᱟᱣ᱾ ᱟᱨ ᱡᱩᱫᱤ ᱚᱱᱟ ᱦᱩᱭ ᱞᱮᱱᱠᱷᱟᱱ ᱟᱨᱦᱚᱸ ᱯᱚᱨᱚᱵᱚᱨᱛᱤ ᱢᱟ ᱟᱨᱦᱚᱸ ᱢᱤᱫᱴᱮᱱ ᱡᱟᱛᱮ ᱚᱱᱠᱟᱱᱟᱜ ᱞᱟᱦᱟ ᱛᱮᱱᱟᱜ ᱯᱚᱨᱤᱵᱮᱥ ᱞᱮᱠᱟ ᱡᱟᱛᱮ ᱟᱞᱮ ᱠᱨᱤᱭᱮᱴᱚᱜ, ᱱᱚᱣᱟ ᱟᱞᱮ ᱧᱟᱢᱟ᱾ ᱩᱱᱠᱩ ᱦᱟᱱᱟᱴᱟᱜ ᱟᱞᱮ ᱚᱠᱟᱴᱟᱜ ᱞᱮ ᱯᱨᱚᱛᱤᱵᱟᱫ ᱮᱫ ᱠᱟᱱ, ᱟᱞᱮ ᱥᱟᱶᱛᱮ ᱚᱱᱠᱟ ᱠᱚᱢᱤᱭᱩᱱᱤᱠᱮᱥᱚᱱ ᱵᱟᱝ ᱦᱩᱭ ᱠᱟᱱᱟ᱾ ᱟᱨ ᱵᱟᱝ ᱦᱩᱭ ᱠᱟᱱ ᱠᱷᱟᱹᱛᱤᱨ ᱛᱮ ᱟᱞᱮᱭᱟᱜ ᱯᱨᱚᱛᱤᱵᱟᱫ ᱠᱚᱱᱴᱤᱱᱤᱭᱩ ᱜᱮ ᱢᱮᱱᱟᱜᱼᱟ᱾ ᱚᱱᱟ ᱥᱚᱞᱩᱥᱚᱱ ᱟᱹᱣᱨᱤ ᱦᱩᱭᱩᱜ ᱫᱷᱟᱹᱵᱤᱡ ᱟᱞᱮᱭᱟᱜ ᱡᱤᱱᱤᱥ ᱫᱚ ᱪᱟᱞᱟᱜ ᱜᱮᱭᱟ᱾